ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱟᱵᱚ ᱵᱚᱱ ᱵᱟᱰᱟᱭᱟ, ᱡᱷᱟᱲᱠᱷᱚᱸᱰ ᱨᱟᱡᱽ ᱭᱟ ᱡᱷᱟᱲᱠᱷᱚᱸᱰ ᱯᱚᱱᱚᱛ 15 ᱱᱚᱵᱷᱮᱢᱵᱚᱨ 2000 ᱨᱮ ᱵᱷᱮᱜᱟᱨᱮᱱ ᱛᱟᱵᱚᱱᱟ᱾ ᱟᱨ ᱵᱤᱦᱟᱨ ᱠᱷᱚᱱ ᱵᱷᱮᱜᱟᱨ ᱮᱱᱟ᱾ ᱵᱤᱦᱟᱨ ᱠᱷᱚᱱ ᱵᱷᱮᱜᱟᱨ ᱵᱟᱫ ᱡᱟᱦᱟᱸ ᱵᱤᱦᱟᱨ ᱨᱮ ᱵᱤᱯᱤᱮᱥᱥᱤ ᱵᱤᱰᱟᱹᱣ ᱦᱩᱭᱩᱜ ᱠᱟᱱ ᱛᱟᱦᱮᱱᱟ, ᱛᱚ ᱚᱱᱠᱟ ᱜᱮ ᱱᱚᱰᱮᱱ ᱠᱚ ᱱᱚᱠᱨᱤ ᱵᱮᱵᱚᱥᱛᱷᱟ ᱵᱟᱦᱟᱞᱤ ᱞᱟᱹᱜᱤᱫ ᱡᱮᱯᱤᱮᱥᱥᱤ ᱠᱚ ᱛᱮᱭᱟᱨ ᱠᱮᱫᱟ᱾ ᱟᱨ ᱦᱟᱢᱮᱥᱟ ᱱᱚᱠᱨᱤ ᱪᱟᱹᱠᱨᱤ ᱢᱟᱢᱞᱟ ᱨᱮ, ᱨᱳᱡᱽᱜᱟᱨ ᱢᱟᱢᱞᱟ ᱨᱮ ᱦᱟᱢᱮᱥᱟ ᱵᱤᱵᱟᱫ ᱨᱮ ᱛᱟᱦᱮᱸᱭᱮᱱᱟ᱾ ᱫᱮᱞᱟ, ᱛᱮᱦᱮᱧ ᱚᱠᱟ ᱢᱮᱱ ᱞᱟᱹᱜᱤᱫ ᱪᱮᱱᱮᱞ ᱨᱮᱧ ᱦᱮᱡ ᱟᱠᱟᱱᱟ, ᱚᱱᱟ ᱠᱟᱛᱷᱟ ᱥᱮᱫ ᱤᱧ ᱥᱚᱫᱚᱨᱮᱫ ᱵᱚᱱᱟ᱾ ᱡᱚᱦᱟᱨ, ᱤᱧ ᱜᱮ ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧᱟᱹᱜ ᱨᱟᱹᱥᱠᱟᱹ ᱫᱚ ᱥᱟᱱᱛᱟᱞ ᱨᱮ ᱢᱮᱱᱟᱜᱼᱟ, ᱢᱮᱱᱠᱷᱟᱱ ᱵᱷᱟᱹᱜᱽ ᱥᱟᱱᱛᱟᱞᱤ ᱯᱟᱲᱦᱟᱣ ᱞᱟᱹᱜᱤᱫ ᱵᱟᱝ ᱛᱟᱦᱮᱸ ᱠᱟᱱ ᱛᱤᱧᱟᱹ᱾ ᱮᱠᱪᱩᱭᱮᱞᱤ ᱤᱧᱟᱹᱜ ᱫᱚ ᱡᱤᱭᱳᱜᱨᱟᱯᱷᱤ ᱛᱮ ᱚᱱᱟᱨᱥ ᱠᱟᱱᱟ, ᱡᱤᱭᱳᱜᱨᱟᱯᱷᱤ ᱛᱮ ᱯᱤᱡᱤ ᱠᱟᱱᱟ᱾ ᱥᱟᱱᱛᱟᱞᱤ ᱫᱚ ᱱᱟᱦᱤ ᱠᱮ ᱵᱟᱨᱟᱵᱟᱨ ᱠᱞᱟᱥ ᱨᱤᱧ ᱯᱟᱲᱦᱟᱣ ᱞᱮᱱᱟ᱾ ᱱᱤᱛ ᱤᱧ ᱤᱫᱤᱭᱮᱫ ᱵᱚᱱᱟ ᱡᱟᱦᱟᱸ 2021 ᱨᱮ ᱡᱮᱮᱥᱮᱥᱥᱤ ᱦᱚᱛᱮᱛᱮ ᱡᱟᱦᱟᱸ ᱯᱚᱨᱤᱠᱪᱷᱟ ᱠᱚ ᱱᱤᱨᱫᱷᱟᱨᱤᱛ ᱞᱮᱫ, ᱜᱨᱮᱡᱩᱭᱮᱴ ᱞᱮᱵᱮᱞ ᱨᱮᱭᱟᱜ, ᱥᱱᱟᱛᱚᱠ ᱞᱮᱵᱮᱞ ᱨᱮᱭᱟᱜ, ᱡᱟᱦᱟᱸ ᱡᱮᱡᱤᱡᱤᱥᱤᱮᱞ 2021 ᱢᱮᱱ ᱠᱟᱛᱮ ᱥᱟᱱᱛᱟᱞᱤ ᱵᱤᱥᱚᱭ ᱭᱟ ᱢᱤᱫᱴᱮᱱ ᱯᱚᱨᱤᱠᱪᱷᱟ ᱠᱚ ᱛᱟᱹᱭ ᱞᱮᱫᱟ, ᱯᱷᱟᱨᱥᱴ ᱟᱨ ᱥᱮᱠᱮᱱᱰ ᱯᱮᱯᱟᱨ᱾ ᱥᱮᱠᱮᱱᱰ ᱯᱮᱯᱟᱨ ᱫᱚ ᱡᱚᱱᱡᱟᱛᱤ ᱟᱨ ᱪᱷᱮᱛᱨᱤ ᱵᱷᱟᱥᱟ ᱞᱮᱠᱟᱛᱮ ᱥᱤᱞᱮᱵᱟᱥ ᱠᱚ ᱦᱟᱛᱟᱣ ᱞᱮᱫᱟ᱾ ᱚᱱᱟ ᱫᱚ ᱟᱥᱚᱠᱟᱭᱛᱮ ᱥᱟᱱᱛᱟᱞᱤ ᱦᱚᱸ ᱛᱟᱦᱮᱸ ᱠᱟᱱᱟ, ᱟᱥᱚᱠᱟᱭᱛᱮ ᱦᱳ, ᱠᱩᱲᱩᱠ, ᱢᱩᱱᱰᱟᱨᱤ ᱮᱢᱟᱱ ᱮᱢᱟᱱ ᱠᱚ ᱛᱟᱦᱮᱸ ᱠᱟᱱᱟ᱾ ᱢᱮᱱᱠᱷᱟᱱ ᱱᱚᱣᱟ ᱵᱟᱦᱟᱞᱤ ᱠᱮ ᱱᱟᱢ ᱯᱟᱨ ᱟᱹᱰᱤ ᱡᱟᱫᱟ ᱵᱤᱵᱟᱫ ᱠᱷᱟᱲᱟᱭᱮᱱᱟ, ᱪᱟᱦᱮ ᱥᱛᱷᱟᱱᱤᱭ ᱱᱤᱛᱤ ᱠᱮ ᱱᱟᱢ ᱯᱟᱨ, ᱪᱟᱦᱮ ᱨᱟᱡᱽᱱᱤᱛᱤ ᱠᱮ ᱱᱟᱢ ᱯᱟᱨ, ᱟᱹᱰᱤ ᱜᱟᱱ ᱡᱤᱱᱤᱥ ᱱᱚᱣᱟ ᱨᱮ ᱯᱟᱹᱴᱷᱩᱣᱟᱹ ᱠᱚᱣᱟᱜ ᱥᱚᱢᱚᱭ ᱵᱮᱨᱵᱟᱫ ᱟᱠᱟᱱᱟ᱾ ᱛᱚ ᱫᱮᱞᱟ, ᱤᱧᱟᱹᱜ ᱞᱟᱹᱭ ᱨᱮᱭᱟᱜ ᱢᱟᱱᱮ ᱫᱚ ᱱᱚᱣᱟ ᱠᱟᱱᱟ, ᱯᱚᱨᱤᱠᱪᱷᱟ ᱢᱟ ᱡᱮ ᱜᱮ ᱦᱩᱭᱱᱟ, ᱯᱚᱨᱤᱠᱪᱷᱟ ᱢᱟᱹᱦᱤᱛ ᱛᱟᱦᱮᱸ ᱠᱟᱱᱟ, ᱯᱚᱨᱤᱠᱪᱷᱟ ᱠᱤ ᱛᱤᱛᱷᱤ 21 ᱮᱵᱚᱝ 22 ᱥᱤᱛᱚᱢᱵᱚᱨ᱾ ᱢᱮᱱᱠᱷᱟᱱ ᱤᱧᱟᱹᱜ ᱱᱚᱣᱟ ᱵᱳᱨᱰ ᱯᱮ ᱧᱮᱞᱮᱫ ᱠᱟᱱᱟ, ᱱᱚᱣᱟ ᱯᱩᱛᱷᱤ ᱯᱮ ᱧᱮᱞᱮᱫ ᱠᱟᱱᱟ, ᱯᱩᱱ ᱢᱚᱬᱮ ᱜᱚᱴᱮᱱ ᱯᱩᱛᱷᱤ᱾ ᱛᱚ ᱱᱚᱣᱟ ᱵᱟᱠᱷᱨᱟ ᱛᱮᱜᱤᱧ ᱜᱟᱞᱢᱟᱨᱟᱣᱟ᱾ ᱟᱨ ᱱᱚᱣᱟ ᱫᱚ ᱥᱟᱱᱛᱷᱟᱞᱤ ᱵᱤᱥᱚᱭ ᱨᱮᱭᱟᱜ ᱠᱚᱥᱪᱮᱱ ᱠᱟᱱᱟ᱾ ᱟᱨ ᱱᱚᱣᱟ ᱫᱚᱧ ᱵᱮᱵᱚᱥᱛᱷᱟ ᱟᱠᱟᱫᱼᱟ, ᱦᱟᱞᱟᱝᱠᱤ ᱤᱧ ᱫᱚ ᱠᱮᱱᱰᱤᱰᱮᱴ ᱫᱚᱧ ᱵᱟᱝ ᱠᱟᱱᱟ, ᱤᱧᱟᱹᱜ ᱩᱢᱮᱨ ᱫᱚ ᱞᱚᱴᱚᱢᱮᱱ ᱛᱤᱧᱟᱹ, ᱪᱟᱵᱟᱭᱮᱱ ᱛᱤᱧᱟᱹ᱾ ᱢᱮᱱ ᱠᱟᱜᱼᱟ ᱠᱚ ᱱᱚᱣᱟ ᱨᱮ, यह परीक्षा वस्तुनिष्ठ प्रकार की है। यह प्रश्न पुस्तिका में 100 प्रश्न है तथा उनके लिए कुल 120 मिनट का समय निर्धारित किया गया है। सभी प्रश्न अनिवार्य है तथा प्रत्येक प्रश्न का पूर्णांक 3 है। प्रत्येक सही उत्तर के लिए 3 अंक मिलेगा और प्रत्येक गलत उत्तर के लिए 1 अंक की कटौती की जाएगी। ᱢᱟᱱᱮ ᱩᱞᱴᱟᱹ ᱯᱷᱩᱞᱴᱟᱹ ᱵᱟᱢ ᱠᱟᱹᱢᱤ ᱫᱟᱲᱮᱭᱟᱜᱼᱟ᱾ ᱢᱤᱫᱴᱮᱱ ᱛᱟᱦᱮᱱ ᱠᱟᱱᱟ ᱱᱮᱜᱮᱴᱤᱵᱷ ᱢᱟᱨᱠᱥ ᱵᱟᱹᱱᱩᱜᱼᱟ, ᱱᱚᱣᱟ ᱫᱚ ᱱᱮᱜᱮᱴᱤᱵᱷ ᱢᱟᱨᱠᱥ ᱠᱚ ᱫᱚᱦᱚ ᱟᱠᱟᱫ, ᱟᱭᱟᱜ ᱥᱟᱨᱛ ᱠᱟᱱᱟ᱾ ᱟᱨ ᱚᱱᱟᱛᱮ ᱵᱟᱲᱟᱭᱚᱜ ᱠᱟᱱᱟ, ᱱᱚᱣᱟᱛᱮ ᱠᱟᱞᱠᱩᱞᱮᱥᱚᱱᱚᱜ ᱠᱟᱱᱟ, ᱯᱩᱱᱭᱟ ᱠᱚᱥᱪᱮᱱ ᱡᱩᱫᱤᱢ ᱴᱟᱪ ᱠᱮᱫᱟ, ᱯᱩᱱᱭᱟ ᱠᱚᱥᱪᱮᱱ ᱡᱩᱫᱤᱢ ᱥᱚᱞᱵᱷ ᱠᱮᱫᱟ, ᱯᱩᱱᱭᱟ ᱨᱮ ᱡᱩᱫᱤ ᱢᱤᱫᱴᱮᱡ ᱜᱟᱹᱞᱛᱤᱭᱮᱱ ᱛᱟᱢᱟ, ᱛᱚ 1/4, ᱢᱟᱱᱮ 0.25% ᱫᱚ ᱟᱢ ᱫᱚ ᱰᱤᱠᱨᱤᱡᱚᱜ ᱛᱟᱢᱟ, ᱠᱟᱴᱟᱜ ᱛᱟᱢᱟ᱾ ᱛᱚᱵᱮ ᱠᱚᱥᱪᱮᱱ ᱥᱮᱫ ᱵᱚᱱ ᱦᱤᱡᱩᱜ ᱠᱟᱱᱟ᱾ ᱟᱨ ᱠᱚᱥᱪᱮᱱ ᱫᱚ ᱟᱹᱰᱤ ᱥᱤᱫᱷᱟᱹ ᱜᱮᱭᱟ᱾ ᱠᱚᱥᱪᱮᱱ ᱫᱚ ᱯᱨᱚᱥᱱᱚ ᱯᱩᱥᱛᱤᱠᱟ C set ᱨᱮᱭᱟᱜ ᱠᱚᱥᱪᱮᱱ ᱠᱟᱱᱟ᱾ ᱥᱤᱨᱤᱡᱽ ᱠᱚ ᱵᱮᱱᱟᱣ ᱟᱠᱟᱫ ᱨᱮᱱᱟᱜ ᱥᱤᱨᱤᱡᱽ ᱛᱟᱦᱮᱱ ᱠᱟᱱᱟ᱾ ᱟᱨ ᱥᱚᱢᱚᱭ ᱵᱚᱱ ᱵᱟᱰᱟᱭ ᱠᱟᱫᱟ 2 ᱜᱷᱚᱱᱴᱟ᱾ ᱢᱮᱱᱠᱷᱟᱱ ᱠᱚᱥᱪᱮᱱ ᱱᱟᱢᱵᱟᱨ ᱭᱟ ᱠᱩᱠᱞᱤ ᱱᱟᱢᱵᱟᱨ 1 ᱢᱮᱱᱟᱜᱼᱟ, ᱠᱤᱥᱠᱩ ᱯᱟᱹᱨᱤᱥ ᱫᱚ ᱚᱠᱟ ᱠᱷᱚᱱ ᱠᱚ ᱧᱟᱢ ᱟᱠᱟᱫᱟ? ᱚᱵᱡᱮᱠᱴᱤᱵᱷ ᱠᱟᱱᱟ, ᱵᱚᱥᱛᱩᱱᱤᱥᱴ ᱠᱟᱱᱟ, ᱚᱱᱟᱛᱮ A ᱨᱮ ᱢᱮᱱᱟᱜᱼᱟ ᱥᱩᱭᱤᱡ ᱪᱮᱬᱮ ᱠᱷᱚᱱ, B ᱨᱮ ᱢᱮᱱᱟᱜᱼᱟ ᱠᱤᱠᱤᱨ ᱪᱮᱬᱮ ᱠᱷᱚᱱ, C ᱨᱮ ᱢᱮᱱᱟᱜᱼᱟ ᱪᱮᱢᱮᱧ ᱠᱷᱚᱱ, ᱟᱨ D ᱨᱮ ᱢᱮᱱᱟᱜᱼᱟ ᱠᱩᱬᱤᱫ ᱪᱮᱬᱮ ᱠᱷᱚᱱ᱾ ᱱᱚᱣᱟ ᱛᱟᱭᱟᱨᱤ ᱛᱮᱦᱮᱧ ᱠᱚ ᱯᱟᱹᱴᱷᱩᱣᱟᱹ ᱪᱮᱫ ᱞᱮᱠᱟ ᱠᱚ ᱛᱟᱭᱟᱨᱤᱭᱮᱫ ᱠᱟᱱᱟ? ᱥᱤᱫᱷᱟᱹ ᱛᱮ ᱢᱤᱫ ᱵᱟᱨ ᱤᱭᱩᱴᱤᱭᱩᱵᱽ ᱪᱮᱱᱮᱞ ᱠᱷᱚᱱ ᱧᱮᱞ ᱠᱮᱫᱟ ᱭᱟ ᱜᱩᱜᱚᱞ ᱠᱷᱚᱱ ᱥᱟᱨᱪ ᱠᱮᱫᱟ, ᱠᱤᱛᱟᱹᱵ ᱨᱮᱭᱟᱜ ᱥᱟᱦᱟᱨᱟ ᱥᱟᱪᱢᱩᱪ ᱨᱮᱢ ᱧᱮᱞ ᱠᱮᱭᱟ, ᱟᱹᱰᱤ ᱠᱚᱢ ᱜᱮᱠᱚ ᱦᱟᱛᱟᱣᱮᱫ ᱠᱟᱱᱟ᱾ ᱚᱱᱟ ᱫᱚ ᱚᱦᱚᱧ ᱢᱮᱱ ᱠᱮᱭᱟ᱾ ᱢᱮᱱᱠᱷᱟᱱ ᱱᱚᱣᱟ ᱠᱚᱥᱪᱮᱱ ᱪᱮᱫ ᱞᱮᱠᱟᱢ ᱛᱮᱭᱟᱨᱤᱭᱟ? ᱥᱤᱫᱷᱟᱹ ᱠᱚ ᱯᱟᱲᱦᱟᱜ ᱠᱟᱱᱟ ᱚᱵᱡᱮᱠᱴᱤᱵᱷ ᱠᱚᱥᱪᱮᱱ᱾ ᱢᱮᱱᱠᱷᱟᱱ ᱱᱚᱣᱟ ᱠᱚᱥᱪᱮᱱ ᱛᱮᱭᱟᱨᱤ ᱞᱟᱹᱜᱤᱫ ᱫᱚ ᱠᱤᱛᱟᱹᱵ ᱨᱮᱱᱟᱜ ᱥᱟᱦᱟᱨᱟ ᱦᱟᱛᱟᱣ ᱦᱩᱭᱩᱜ ᱛᱟᱢᱟ᱾ ᱟᱫᱚ ᱥᱤᱫᱷᱟᱹ ᱠᱚᱥᱪᱮᱱ ᱡᱩᱫᱤ ᱚᱵᱡᱮᱠᱴᱤᱵᱷ ᱛᱮᱢ ᱪᱟᱞᱟᱜ ᱠᱷᱟᱱ, ᱛᱚᱵᱮ ᱟᱢᱟᱜ ᱥᱚᱢᱟᱫᱷᱟᱱ ᱫᱚ ᱵᱟᱝ ᱠᱟᱱᱟ᱾ ᱱᱚᱜᱼᱚ ᱱᱚᱣᱟ ᱠᱚᱥᱪᱮᱱ, ᱱᱚᱣᱟ ᱢᱤᱫᱴᱮᱡ ᱠᱤᱛᱟᱹᱵ ᱠᱟᱱᱟ, ᱥᱟᱱᱛᱟᱞᱤ ᱦᱚᱲ ᱥᱟᱶᱦᱮᱫ, ᱥᱟᱱᱛᱟᱞᱤ ᱞᱳᱠ ᱥᱟᱦᱤᱛᱭᱚ, ᱯᱨᱚᱯᱷᱮᱥᱚᱨ ᱠᱮ ᱥᱤ ᱴᱩᱰᱩ ᱮ ᱚᱞ ᱟᱠᱟᱫᱼᱟ᱾ ᱟᱨ ᱫᱟᱨᱟᱥᱚᱞ ᱱᱩᱭᱟᱜ ᱥᱤᱞᱮᱵᱟᱥ ᱨᱮ ᱯᱨᱚᱯᱷᱮᱥᱚᱨ ᱠᱮ ᱥᱤ ᱴᱩᱰᱩ ᱜᱮ ᱚᱫᱷᱤᱠᱛᱚᱢ ᱠᱤᱛᱟᱹᱵ ᱥᱮᱞᱮᱫ ᱟᱠᱟᱱᱟ᱾ ᱡᱟᱭᱦᱳᱠ, ᱚᱱᱟ ᱫᱚ ᱴᱷᱤᱠ ᱜᱮᱭᱟ, ᱢᱮᱱᱠᱷᱟᱱ ᱱᱚᱰᱮ ᱵᱤᱵᱟᱫ ᱢᱮᱱᱟᱜᱼᱟ᱾ ᱱᱚᱰᱮ ᱪᱮᱯᱴᱟᱨ ᱨᱮ ᱚᱞᱮᱫ ᱠᱟᱱᱟ, ᱥᱟᱱᱛᱟᱞᱚ ᱠᱟ ᱩᱫᱵᱷᱚᱵ ᱮᱵᱚᱝ ᱵᱤᱠᱟᱥ᱾ ᱡᱩᱫᱤ ᱥᱟᱱᱛᱟᱞᱚ ᱠᱟ ᱩᱫᱵᱷᱚᱵ ᱮᱵᱚᱝ ᱵᱤᱠᱟᱥ, ᱱᱚᱣᱟ ᱠᱚ ᱯᱩᱛᱷᱤᱢ ᱯᱟᱲᱦᱟᱣ ᱠᱟᱛᱮ ᱚᱵᱡᱮᱠᱴᱤᱵᱷ ᱫᱚ ᱟᱯᱱᱮ ᱟᱯ ᱛᱮᱭᱟᱨᱚᱜ ᱠᱟᱱᱟ᱾ ᱚᱠᱟᱢ ᱯᱟᱲᱦᱟᱣᱟ, ᱚᱱᱟ ᱠᱷᱚᱡ ᱜᱮ ᱚᱵᱡᱮᱠᱴᱤᱵᱷ ᱫᱚ ᱛᱮᱭᱟᱨᱚᱜ ᱠᱟᱱᱟ᱾ ᱱᱚᱰᱮᱭ ᱢᱮᱱᱮᱫ ᱠᱟᱱᱟ, 1 ᱱᱚᱢᱵᱚᱨ ᱠᱚᱥᱪᱮᱱ ᱨᱮᱭᱟᱜ ᱥᱚᱢᱟᱫᱷᱟᱱ ᱨᱮᱭᱟᱜ ᱥᱚᱞᱵᱷ ᱢᱟ ᱱᱚᱰᱮ ᱜᱮ ᱧᱮᱞᱮᱫ ᱠᱟᱱᱟ᱾ ᱢᱮᱱᱮᱫ ᱠᱟᱱᱟᱭ, ᱚᱨᱛᱷᱟᱛ ᱟᱯᱱᱤ ᱜᱳᱛᱨᱚ ᱮᱵᱚᱝ ᱩᱯᱜᱳᱛᱨᱚ ᱠᱟ ᱱᱟᱢᱠᱚᱨᱚᱱ ᱡᱤᱣ ᱡᱚᱱᱛᱩ, ᱯᱚᱥᱩ ᱯᱚᱠᱥᱤ ᱛᱚᱛᱷᱟ ᱯᱮᱲ ᱯᱚᱫᱷᱮ ᱠᱮ ᱚᱱᱩᱨᱩᱯ ᱠᱤᱭᱟ ᱜᱮᱭᱟ᱾ ᱛᱚ ᱱᱚᱰᱮ ᱚᱞ ᱟᱠᱟᱫ ᱦᱟᱸᱥ, हंस पक्षी से हंसदा गोत्र, मरंडी से सभी घास से मरंडी गोत्र, सूझ यानी सुरैया पक्षी से सोरेन गोत्र, गुआ सुपारी पेड़ से हेम्ब्रम गोत्र, टुकुर शुतुरमुर्ग पक्षी से टुडू गोत्र और किकिर पक्षी से किस्कू गोत्र᱾ ᱚᱱᱠᱟ ᱜᱮ 12 ᱜᱚᱴᱮᱱ ᱜᱚᱛ ᱨᱮᱭᱟᱜ ᱮᱢ ᱟᱠᱟᱫ᱾ ᱮᱠᱪᱩᱭᱮᱞᱤ ᱱᱚᱣᱟ ᱠᱚ ᱯᱟᱲᱦᱟᱜ ᱞᱟᱹᱜᱤᱫ ᱫᱚ ᱯᱩᱨᱟᱹ ᱵᱤᱥᱚᱭ ᱠᱤᱛᱟᱹᱵ ᱜᱮ ᱯᱟᱲᱦᱟᱜ ᱦᱩᱭᱩᱜ ᱛᱟᱢᱟ᱾ ᱟᱨ ᱫᱚᱥᱟᱨᱟᱜ ᱠᱚᱥᱪᱮᱱ ᱠᱚ ᱢᱮᱱ ᱟᱠᱟᱫᱼᱟ, ᱥᱮᱫᱟᱭ ᱦᱟᱯᱲᱟᱢ ᱞᱮᱠᱟᱛᱮ ᱦᱟᱸᱥᱫᱟ ᱦᱚᱲ ᱫᱚ ᱪᱮᱫ ᱠᱟᱹᱢᱤ ᱛᱟᱦᱮᱸ ᱠᱟᱱ ᱛᱟᱠᱚᱣᱟ? ᱟᱵᱚ ᱵᱚᱱ ᱵᱟᱰᱟᱭᱟ ᱠᱟᱨᱟᱢ ᱵᱤᱱᱛᱤ ᱞᱮᱠᱟᱛᱮ ᱟᱥᱚᱠᱟᱭᱛᱮ ᱟᱵᱚᱣᱟᱜ ᱞᱤᱠᱷᱤᱛ ᱥᱳᱨᱥ ᱫᱚ ᱟᱹᱰᱤ ᱡᱟᱫᱟ ᱫᱚ ᱵᱟᱝ ᱛᱟᱦᱮᱸ ᱠᱟᱱᱟ, ᱢᱮᱱᱠᱷᱟᱱ ᱠᱟᱨᱟᱢ ᱜᱩᱨᱩ ᱡᱟᱦᱟᱸ ᱠᱚ ᱞᱟᱹᱭ ᱤᱫᱤ ᱟᱠᱟᱫ, ᱛᱮᱦᱮᱧ ᱚᱱᱟ ᱠᱚ ᱡᱤᱱᱤᱥ ᱜᱮ ᱥᱤᱞᱮᱵᱟᱥ ᱨᱮ ᱪᱟᱞᱟᱜ ᱠᱟᱱ ᱛᱟᱵᱚᱱᱟ᱾ ᱢᱮᱱᱮᱫ ᱠᱟᱱᱟ, ᱠᱚᱥᱪᱮᱱ ᱱᱟᱢᱵᱟᱨ 2 ᱢᱮᱱᱮᱫ ᱠᱟᱱᱟ, ᱥᱮᱫᱟᱭ ᱦᱟᱯᱲᱟᱢ ᱠᱚ ᱞᱮᱠᱟᱛᱮ ᱦᱟᱸᱥᱫᱟ ᱦᱚᱲ ᱫᱚ ᱪᱮᱫ ᱠᱟᱹᱢᱤ ᱠᱟᱱ ᱛᱟᱦᱮᱱᱟ? ᱮ ᱥᱤᱯᱟᱦᱤ, ᱵᱤ ᱵᱟᱰᱚᱦᱤ, ᱥᱤ ᱨᱩᱥᱤᱠᱟ, ᱰᱤ ᱵᱮᱯᱟᱨᱤ᱾ ᱦᱟᱞᱟᱝᱠᱤ ᱤᱧᱟᱹᱜ ᱵᱟᱰᱟᱭ ᱞᱮᱠᱟᱛᱮ ᱱᱚᱣᱟ ᱠᱚᱥᱪᱮᱱ ᱨᱮᱭᱟᱜ ᱟᱱᱥᱟᱨ ᱭᱟ ᱚᱵᱡᱮᱠᱴᱤᱵᱷ ᱨᱮᱭᱟᱜ ᱡᱟᱦᱟᱸ ᱠᱚ ᱮᱢ ᱠᱟᱣᱫᱟ ᱮ ᱵᱤ ᱥᱤ ᱰᱤ ᱨᱮ, ᱠᱟᱹᱦᱤ ᱵᱤᱵᱟᱫ ᱧᱚᱜ ᱜᱤᱧ ᱧᱮᱞᱮᱫ ᱠᱟᱱᱟ᱾ ᱤᱧᱟᱹᱜ ᱵᱟᱰᱟᱭ ᱞᱮᱠᱟᱛᱮ ᱡᱮᱞᱮᱠᱟ ᱵᱚᱱ ᱵᱟᱰᱟᱭᱟ, ᱢᱩᱨᱢᱩᱣᱟᱜ ᱜᱟᱲ ᱫᱚ ᱛᱟᱦᱮᱸ ᱠᱟᱱᱟ ᱪᱟᱢᱯᱟᱜᱟᱲ ᱵᱤᱨᱤᱫ ᱫᱚ ᱛᱟᱦᱮᱸ ᱠᱟᱱ ᱛᱟᱠᱚᱣᱟ ᱴᱷᱟᱹᱠᱩᱨ᱾ ᱚᱱᱠᱟ ᱜᱮ ᱦᱟᱸᱥᱫᱟ ᱠᱚᱣᱟᱜ ᱦᱚᱸ ᱢᱟᱭᱱᱚᱢᱟᱛᱤ ᱜᱟᱲ ᱛᱟᱦᱮᱸ ᱠᱟᱱᱟ ᱟᱨ ᱵᱤᱨᱤᱫ ᱫᱚ ᱛᱟᱦᱮᱸ ᱠᱟᱱ ᱛᱟᱠᱚᱣᱟ ᱢᱟᱯᱟᱱᱡᱷᱤ᱾ ᱦᱟᱞᱟᱝᱠᱤ ᱱᱚᱰᱮ ᱫᱚ ᱵᱟᱹᱱᱩᱜᱼᱟ, ᱢᱮᱱᱠᱷᱟᱱ ᱱᱚᱣᱟ ᱥᱤᱞᱮᱵᱟᱥ ᱨᱮ ᱵᱷᱚᱨᱥᱟᱠ ᱱᱚᱣᱟ ᱠᱚ ᱠᱤᱛᱟᱹᱵ ᱠᱷᱚᱱ ᱠᱚ ᱦᱟᱛᱟᱣ ᱟᱠᱟᱫ, ᱡᱟᱦᱟᱸ ᱥᱤᱞᱮᱵᱟᱥ ᱠᱚ ᱡᱟᱹᱨᱤ ᱞᱮᱫᱟ ᱠᱚᱢᱤᱥᱚᱱ, JSSC commission ᱥᱮᱫ ᱠᱷᱚᱱ, ᱚᱱᱟ ᱜᱮ ᱥᱚᱨᱚᱢᱟᱱ ᱜᱮ ᱦᱩᱭᱩᱜᱼᱟ᱾ ᱡᱩᱫᱤ ᱱᱤᱭᱟᱹ ᱯᱩᱱᱭᱟ ᱯᱩᱛᱷᱤ ᱯᱮ ᱯᱟᱲᱦᱟᱣ ᱠᱟᱜ ᱠᱷᱟᱱ ᱥᱟᱱᱛᱟᱞᱤ ᱦᱚᱲ ᱥᱟᱶᱦᱮᱫ, ᱛᱚ ᱱᱚᱣᱟ ᱠᱚᱥᱪᱮᱱ ᱨᱮᱭᱟᱜ ᱚᱫᱷᱤᱠᱛᱚᱢ ᱛᱮᱞᱟ ᱫᱚ ᱧᱟᱢ ᱠᱚᱜᱼᱟ᱾ ᱚᱱᱠᱟᱜᱮ ᱥᱟᱱᱛᱷᱟᱞᱤ ᱯᱟᱹᱨᱥᱤ ᱩᱱᱩᱨᱩᱢ, ᱱᱚᱣᱟ ᱥᱟᱱᱛᱷᱟᱞᱤ ᱵᱷᱟᱥᱟ ᱯᱚᱨᱤᱪᱚᱭ ᱚᱱᱚᱞ ᱞᱮᱠᱷᱚᱠ ᱠᱟᱱᱟᱭ ᱰᱟᱠᱛᱚᱨ ᱠᱮ.ᱥᱤ. ᱴᱩᱰᱩ, ᱭᱟᱱᱤ ᱠᱨᱤᱥᱱᱚ ᱪᱚᱱᱫᱨᱚ ᱴᱩᱰᱩᱣᱟᱜ ᱱᱚᱣᱟ ᱯᱟᱲᱦᱟᱣ ᱠᱟᱱ ᱠᱷᱟᱱ ᱟᱭᱢᱟ ᱥᱚᱢᱟᱫᱷᱟᱱ ᱦᱩᱭᱩᱜᱼᱟ᱾ ᱥᱟᱱᱛᱟᱞᱤ ᱜᱟᱫᱽᱭᱚ ᱥᱚᱝᱜᱨᱚᱦ ᱟᱨ ᱯᱨᱚᱯᱷᱮᱥᱚᱨ ᱫᱤᱜᱚᱢᱵᱚᱨ ᱦᱟᱸᱥᱫᱟ, ᱯᱨᱚᱯᱷᱮᱥᱚᱨ ᱠᱮ.ᱥᱤ. ᱴᱩᱰᱩᱣᱟᱜ ᱱᱚᱣᱟ ᱦᱚᱸ ᱥᱤᱞᱮᱵᱟᱥ ᱠᱚ ᱛᱟᱹᱭ ᱠᱟᱜ ᱛᱟᱦᱮᱱᱟ᱾ ᱤᱱᱟᱹ ᱠᱟᱛᱮ ᱦᱤᱱᱫᱤ ᱥᱚᱝᱥᱠᱚᱨᱚᱱ ᱠᱤᱛᱟᱹᱵ ᱠᱟᱱ ᱜᱮᱭᱟ, ᱢᱮᱱᱠᱷᱟᱱ ᱱᱚᱣᱟ ᱯᱟᱲᱦᱟᱣ ᱠᱟᱛᱮ ᱟᱭᱢᱟ ᱡᱤᱱᱤᱥ ᱧᱟᱢ ᱠᱚᱜᱼᱟ᱾ ᱡᱮᱞᱮᱠᱟ ᱢᱤᱫᱴᱮᱡ ᱠᱚᱥᱪᱮᱱ ᱚᱠᱟ ᱥᱮᱫ ᱤᱧ ᱧᱮᱞ ᱞᱮᱫᱟ, ᱛᱤᱞᱠᱟ ᱵᱟᱵᱟᱣᱟᱜ, ᱠᱚᱥᱪᱮᱱ ᱱᱚᱢᱵᱚᱨ 52, ᱵᱟᱵᱟ ᱛᱤᱞᱠᱟ ᱢᱟᱹᱡᱷᱤᱭᱟᱜ ᱟᱸᱫᱳᱲ ᱫᱚ ᱚᱠᱟ ᱚᱠᱛᱮ ᱨᱮ ᱦᱩᱭ ᱞᱮᱱᱟ? ᱱᱚᱰᱮ A ᱨᱮ ᱢᱮᱱᱮᱫ ᱠᱟᱱᱟ 1750 ᱠᱷᱚᱱ 1781, B ᱨᱮ ᱢᱮᱱᱮᱫ ᱠᱟᱱᱟ 1775 ᱠᱷᱚᱱ 1782, C ᱨᱮ ᱢᱮᱱᱮᱫ ᱠᱟᱱᱟ 1781 ᱠᱷᱚᱱ 1785, ᱟᱨ D ᱨᱮ ᱢᱮᱱᱮᱫ ᱠᱟᱱᱟ 1782 ᱠᱷᱚᱱ 1785᱾ ᱟᱹᱰᱤ ᱵᱤᱵᱟᱫ ᱫᱚ ᱵᱟᱹᱱᱩᱜᱼᱟ, ᱢᱮᱱᱠᱷᱟᱱ ᱱᱚᱣᱟ ᱠᱤᱛᱟᱹᱵᱮᱢ ᱯᱟᱲᱦᱟᱣ ᱞᱮᱠᱷᱟᱱ ᱫᱚ ᱱᱤᱥᱪᱤᱛ ᱨᱩᱯ ᱛᱮ ᱟᱢᱟᱜ ᱥᱚᱢᱟᱫᱷᱟᱱ ᱦᱩᱭ ᱫᱟᱲᱮ ᱠᱚᱜᱼᱟ᱾ ᱟᱨ ᱟᱨᱦᱚᱸ ᱢᱤᱫᱴᱮᱱ ᱠᱤᱛᱟᱹᱵ ᱛᱟᱦᱮᱸ ᱠᱟᱱᱟ, ᱚᱱᱟ ᱠᱤᱛᱟᱹᱵ ᱨᱮᱭᱟᱜ ᱧᱩᱛᱩᱢ ᱢᱟ ᱤᱧ ᱥᱟᱢᱟᱝ ᱨᱮ ᱵᱟᱹᱱᱩᱜᱼᱟ, ᱢᱮᱱᱠᱷᱟᱱ ᱚᱠᱟ ᱨᱮᱪᱚᱧ ᱫᱚᱦᱚ ᱟᱠᱟᱫᱼᱟ᱾ ᱛᱚᱵᱮ ᱱᱚᱜᱼᱚ ᱱᱚᱝᱠᱟ ᱠᱚᱥᱪᱮᱱ ᱨᱮᱭᱟᱜ ᱛᱮᱭᱟᱨᱤ ᱫᱚᱨᱠᱟᱨ ᱜᱮᱭᱟ᱾ ᱱᱤᱛᱮ ᱱᱟᱦᱟᱜ ᱩᱛᱯᱟᱛ ᱥᱤᱯᱟᱦᱤ ᱨᱮᱭᱟᱜ ᱢᱤᱫ ᱵᱟᱨ ᱠᱚᱲᱟ ᱠᱚ ᱯᱷᱳᱱᱟ, ᱪᱮᱫ ᱞᱮᱠᱟ ᱜᱮ ᱛᱮᱭᱟᱨᱤᱭᱟ᱾ पहले तो भाई किताब आपको पढ़ना होगा, किताब पढ़े बिना ऑब्जेक्टिव नहीं बन पाएगा। ᱱᱤᱭᱟᱹ ᱢᱮᱱ ᱠᱟᱛᱮ ᱜᱮ ᱤᱧ ᱱᱚᱰᱮ ᱠᱟᱛᱷᱟᱧ ᱠᱷᱟᱴᱚᱭᱮᱫ ᱠᱟᱱᱟ᱾ ᱫᱟᱨᱟᱭ ᱥᱚᱝᱥᱠᱚᱨᱚᱱ ᱨᱮ ᱱᱚᱣᱟ ᱟᱨᱦᱚᱸ ᱱᱚᱣᱟ ᱵᱟᱠᱷᱨᱟ ᱛᱮᱵᱚᱱ ᱪᱟᱨᱪᱟᱭᱟ, ᱪᱩᱸᱠᱤ ᱵᱷᱤᱰᱤᱭᱳ ᱟᱹᱰᱤ ᱟᱸᱴ ᱡᱤᱞᱤᱧᱚᱜ ᱠᱟᱱᱟ᱾ ᱟᱨ ᱯᱟᱲᱦᱟᱜ ᱦᱩᱭᱩᱜ ᱛᱟᱵᱚᱱᱟ, ᱯᱟᱲᱦᱟᱜ ᱨᱮ ᱱᱤᱛ ᱵᱟᱢ ᱠᱩᱨᱩᱢᱩᱴᱩᱭ ᱠᱷᱟᱱ ᱫᱷᱤᱱᱟᱹᱝ ᱟᱹᱰᱤ ᱠᱚᱥᱴᱚ ᱢᱮᱱᱟᱜᱼᱟ᱾ ᱡᱩᱫᱤ ᱡᱚᱛᱚ ᱥᱩᱠ ᱱᱤᱛ ᱨᱮᱜᱮᱢ ᱡᱟᱹᱯᱤᱫ ᱪᱟᱵᱟ ᱠᱟᱜ ᱠᱷᱟᱱ, ᱛᱚ ᱟᱢ ᱫᱚ ᱦᱤᱡᱩᱜ ᱠᱟᱱ ᱫᱟᱨᱟᱭ ᱠᱟᱱ ᱫᱤᱱ ᱨᱮᱫᱚ ᱫᱩᱠ ᱟᱨ ᱫᱩᱠ ᱜᱮ ᱢᱮᱱᱟᱜ ᱛᱟᱢᱟ᱾ ᱱᱤᱭᱟᱹ SSC ᱦᱚᱛᱮᱛᱮ ᱡᱟᱦᱟᱸ ᱥᱱᱟᱛᱚᱠ ᱥᱛᱚᱨ ᱯᱚᱨᱤᱠᱠᱷᱟ ᱦᱩᱭ ᱠᱟᱱᱟ, ᱚᱱᱟ ᱨᱮᱭᱟᱜ ᱠᱚᱥᱪᱮᱱ ᱛᱟᱦᱮᱸ ᱠᱟᱱᱟ᱾ ᱟᱨ ᱢᱤᱫᱴᱮᱱ ᱵᱷᱤᱰᱤᱭᱳ ᱛᱮᱭᱟᱨ ᱞᱟᱹᱜᱤᱫ ᱟᱹᱰᱤ ᱜᱟᱱ ᱡᱤᱱᱤᱥ ᱥᱟᱯᱲᱟᱣ ᱦᱩᱭᱩᱜ ᱠᱟᱱᱟ᱾ ᱱᱚᱰᱮ ᱨᱩᱢ ᱤᱧ ᱵᱮᱱᱟᱣ ᱟᱠᱟᱫ, ᱱᱚᱰᱮ ᱱᱩᱱᱟᱹᱜ ᱵᱚᱞ ᱡᱚᱞᱚᱜ ᱠᱟᱱᱟ ᱪᱮᱛᱟᱱ ᱞᱟᱛᱟᱨ, ᱵᱷᱤᱰᱤᱭᱳ, ᱱᱚᱜᱼᱚ ᱱᱚᱣᱟ ᱠᱚ ᱥᱴᱮᱱᱰ, ᱱᱚᱣᱟ ᱠᱚ ᱵᱳᱨᱰ, ᱱᱚᱣᱟ ᱞᱮᱯᱴᱚᱯ ᱮᱢᱟᱱ ᱛᱮᱭᱟᱜ᱾ ᱦᱮᱸ, ᱱᱚᱜᱼᱚ ᱱᱚᱰᱮ ᱠᱤᱛᱟᱹᱵ, ᱱᱚᱜᱼᱚ ᱱᱚᱣᱟ ᱠᱤᱛᱟᱹᱵ ᱥᱟᱱᱛᱷᱟᱞᱤ ᱜᱟᱫᱽᱭᱚ ᱯᱨᱚᱥᱚᱝᱜᱚ, ᱱᱚᱣᱟ ᱫᱚ ᱱᱟᱣᱟ ᱥᱚᱝᱥᱠᱚᱨᱚᱱ ᱠᱟᱱᱟ᱾ ᱱᱚᱜᱼᱚ ᱱᱚᱣᱟ ᱠᱚ ᱠᱤᱛᱟᱹᱵ ᱠᱷᱚᱱ ᱜᱮ ᱦᱮᱡ ᱟᱠᱟᱱᱟ᱾ ᱟᱨ ᱩᱢᱤᱫ ᱤᱧ ᱫᱚᱦᱚᱭᱮᱫ ᱠᱟᱱᱟ, ᱟᱵᱚ ᱠᱚ ᱥᱟᱢᱟᱝ ᱨᱮ ᱟᱹᱰᱤ ᱠᱚᱥᱴᱚ ᱢᱮᱱᱟᱜᱼᱟ ᱯᱩᱛᱷᱤ ᱠᱚᱨᱮᱱᱟᱜ, ᱠᱤᱛᱟᱹᱵ ᱠᱚᱨᱮᱱᱟᱜ᱾ ᱚᱱᱟᱛᱮ ᱟᱵᱚ ᱮᱞᱟᱠᱟ ᱨᱮ ᱡᱟᱵ ᱛᱟᱠ ᱞᱟᱭᱵᱨᱮᱨᱤ ᱵᱟᱵᱚᱱ ᱠᱷᱩᱞᱟᱹᱭ ᱠᱷᱟᱱ, ᱛᱚᱵᱮ ᱟᱹᱰᱤ ᱢᱩᱥᱠᱤᱞ ᱜᱮᱭᱟ᱾ ᱴᱷᱤᱠ ᱜᱮᱭᱟ, ᱱᱮᱰᱮ ᱜᱮ ᱵᱷᱤᱰᱤᱭᱳᱧ ᱢᱩᱪᱟᱹᱫᱮᱫ ᱠᱟᱱᱟ᱾ ᱫᱟᱨᱟᱭ ᱵᱷᱤᱰᱤᱭᱳ ᱨᱮ ᱵᱚᱱ ᱧᱟᱯᱟᱢᱟ᱾ ᱵᱷᱤᱰᱤᱭᱳ ᱨᱮ ᱭᱟ ᱪᱮᱱᱮᱞ ᱨᱮ ᱡᱩᱫᱤ ᱱᱟᱣᱟ ᱜᱮ ᱠᱷᱟᱱ, ᱟᱨᱚᱡᱽ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱛᱟᱵᱚᱱ ᱢᱮ᱾ ᱥᱟᱵᱥᱠᱨᱟᱭᱤᱵ ᱜᱮ ᱤᱧᱟᱹᱜ ᱪᱮᱱᱮᱞ ᱨᱮᱭᱟᱜ ᱥᱚᱢᱯᱚᱛᱤ ᱫᱚ ᱦᱩᱭᱩᱜ ᱠᱟᱱᱟ᱾ ᱡᱚᱦᱟᱨ, ᱤᱧ ᱜᱮ ᱢᱟᱱᱪᱟᱱ ᱦᱟᱸᱥᱫᱟ ᱯᱟᱱᱡᱤ᱾ ᱦᱩᱞ ᱡᱚᱦᱟᱨ᱾